ᱚᱠᱚᱭ ᱟᱵᱚ ᱫᱚᱭ ᱜᱩᱞᱟᱹᱢ ᱟᱠᱟᱫ ᱵᱚᱣᱟ? ᱵᱟᱠᱷᱟᱱ ᱪᱮᱫᱟᱜ ᱜᱩᱞᱟᱹᱢ ᱜᱮᱭᱟ ᱵᱚ? ᱠᱟᱛᱷᱟ ᱛᱟᱦᱮᱱᱟ ᱛᱚᱵᱮ ᱛᱚ ᱵᱤᱪᱟᱹᱨ ᱦᱩᱭᱩᱜᱼᱟ᱾ ᱱᱚᱣᱟ ᱠᱟᱛᱷᱟ ᱜᱮ ᱵᱟᱹᱱᱩᱜᱼᱟ, ᱮᱡᱮᱱᱰᱟ ᱜᱮ ᱵᱟᱹᱱᱩᱜᱼᱟ, ᱪᱟᱨᱪᱟ ᱜᱮ ᱵᱟᱹᱱᱩᱜᱼᱟ᱾ ᱟᱨᱦᱚᱸ ᱟᱹᱛᱩ ᱫᱤᱥᱚᱢ ᱨᱮᱫᱚ ᱪᱮᱫ ᱠᱚ ᱜᱟᱞᱢᱟᱨᱟᱣ ᱠᱟᱱᱟ? ᱟᱵᱚ ᱫᱚ ᱱᱚᱱ ᱯᱚᱞᱤᱴᱤᱠᱟᱞ᱾ ᱟᱫᱚ ᱱᱩᱠᱩ ᱫᱚ ᱡᱮᱛᱮ ᱜᱩᱞᱟᱢ ᱠᱚ ᱠᱟᱱᱟ ᱠᱚ, ᱦᱚᱲ ᱨᱩᱯ ᱛᱮ ᱥᱮᱛᱟ ᱥᱩᱠᱨᱤ ᱠᱚ ᱠᱟᱱᱟ ᱠᱚ᱾ ᱟᱫᱚ ᱟᱯᱮ ᱥᱟᱢᱟᱝ ᱨᱮ ᱱᱚᱣᱟ ᱪᱮᱞᱮᱧᱡᱽ ᱠᱟᱱᱟ, ᱟᱯᱮ ᱦᱚᱸ ᱜᱩᱞᱟᱢ ᱜᱮ ᱛᱟᱦᱮᱱ ᱥᱟᱱᱟ ᱯᱮ ᱠᱟᱱᱟ? ᱟᱫᱚ ᱤᱧ ᱫᱩᱧ ᱢᱮᱱᱮᱜᱼᱟ, ᱟᱵᱚ ᱟᱡᱟᱫᱚᱜ ᱛᱮ ᱦᱩᱭᱩᱜᱼᱟ᱾ ᱟᱫᱚ ᱱᱚᱜᱼᱚᱭ ᱡᱮ ᱡᱟᱦᱟᱸ ᱵᱳᱭ ᱟᱵᱚ ᱛᱟᱞᱟᱨᱮ ᱪᱟᱞᱟᱣᱮᱱ ᱥᱮᱨᱢᱟ ᱪᱷᱟᱯᱟ ᱟᱠᱟᱱᱟ, ᱱᱚᱣᱟ ᱨᱮ ᱪᱮᱫ ᱚᱞ ᱢᱮᱱᱟᱜᱼᱟ? ᱜᱩᱞᱟᱢᱤ ᱥᱮ ᱟᱡᱟᱫᱤ ᱠᱤ ᱳᱨ, ᱦᱟᱨ ᱥᱮ ᱡᱤᱛ ᱠᱤ ᱳᱨ, ᱢᱟᱱᱮ ᱜᱩᱞᱟᱢ ᱠᱷᱚᱡ ᱟᱡᱟᱫᱚᱜ ᱞᱟᱹᱜᱤᱫ, ᱯᱟᱹᱰᱩ ᱯᱩᱴᱩᱨ ᱠᱷᱚᱡ ᱡᱤᱛᱠᱟᱹᱨᱚᱜ ᱞᱟᱹᱜᱤᱫ᱾ ᱟᱫᱚ ᱤᱧᱟᱹᱜ ᱢᱮᱱ ᱨᱮᱭᱟᱜ, ᱯᱨᱚᱛᱷᱚᱢ ᱟᱵᱚ ᱥᱚᱯᱚᱛ ᱦᱟᱛᱟᱣ ᱦᱩᱭᱩᱜᱼᱟ, ᱟᱹᱫᱤᱵᱟᱹᱥᱤ ᱥᱚᱢᱟᱡᱽ ᱵᱚ ᱟᱡᱟᱫᱟ, ᱚᱱᱟ ᱞᱟᱹᱜᱤᱫ ᱵᱚ ᱡᱩᱢᱤᱫᱚᱜᱼᱟ, ᱛᱚᱵᱮ ᱵᱚ ᱡᱤᱛᱠᱟᱹᱨᱚᱜᱼᱟ ᱞᱟᱜᱮ᱾ ᱛᱚ ᱟᱵᱚ ᱦᱚᱸ ᱫᱤᱱ ᱠᱟᱹᱢᱤ ᱦᱩᱭᱩᱜᱼᱟ, ᱥᱟᱞᱠᱷᱟᱱ ᱢᱩᱨᱢᱩ ᱫᱤᱱᱮ ᱠᱟᱹᱢᱤ ᱠᱟᱱᱟ, ᱥᱤᱧ ᱧᱤᱫᱟᱹ ᱟᱯᱮ ᱦᱚᱸ ᱠᱟᱹᱢᱤ ᱛᱮ ᱦᱩᱭᱩᱜᱼᱟ᱾ ᱠᱟᱨᱚᱱ ᱱᱚᱣᱟ ᱫᱚ ᱤᱧᱟᱹᱜ ᱜᱮ ᱰᱤᱭᱩᱴᱤ ᱫᱚ ᱵᱟᱝ ᱠᱟᱱᱟ, ᱟᱵᱚ ᱡᱮᱛᱮ ᱦᱚᱲᱟᱜ ᱰᱤᱭᱩᱴᱤ ᱠᱟᱱᱟ, ᱱᱚᱣᱟ ᱥᱚᱢᱟᱡᱽ ᱵᱚ ᱟᱡᱟᱫᱟ᱾ ᱟᱨᱦᱚᱸ ᱠᱚ ᱜᱟᱞᱢᱟᱨᱟᱣᱟ, ᱟᱵᱚ ᱫᱚ ᱵᱟᱵᱚ ᱨᱟᱡᱽᱱᱤᱛᱤᱭᱟ᱾ ᱭᱟ, ᱵᱷᱳᱴ ᱛᱮᱜᱮ ᱮᱢᱮᱞᱮ ᱮᱢᱯᱤ ᱠᱚ ᱵᱟᱪᱷᱟᱜᱼᱟ, ᱮᱢᱮᱞᱮ ᱮᱢᱯᱤ ᱜᱮ ᱥᱚᱨᱠᱟᱨ ᱠᱚ ᱵᱮᱱᱟᱜᱼᱟ, ᱥᱚᱨᱠᱟᱨ ᱜᱮ ᱡᱩᱲᱩᱭ ᱦᱟᱹᱴᱤᱧᱟ᱾ ᱚᱠᱚᱭ ᱟᱵᱚ ᱫᱚᱭ ᱜᱩᱞᱟᱹᱢ ᱟᱠᱟᱫ ᱵᱚᱣᱟ? ᱵᱟᱠᱷᱟᱱ ᱪᱮᱫᱟᱜ ᱜᱩᱞᱟᱹᱢ ᱜᱮᱭᱟ ᱵᱚ? ᱱᱚᱣᱟ ᱠᱟᱛᱷᱟ ᱛᱷᱚᱲᱟ ᱵᱩᱡᱷᱟᱹᱣ ᱯᱮ᱾ ᱟᱵᱚ ᱫᱚ ᱱᱤᱛ ᱦᱟᱹᱵᱤᱡ ᱟᱹᱫᱤᱵᱟᱹᱥᱤ ᱥᱟᱱᱛᱟᱞ ᱥᱚᱢᱟᱡᱽ ᱨᱮ ᱪᱮᱫ ᱨᱮᱦᱚᱸ ᱵᱟᱵᱚ ᱵᱤᱪᱟᱹᱨ ᱞᱮᱫᱟ, ᱱᱚᱣᱟ ᱵᱮᱥ ᱟᱨ ᱵᱟᱹᱲᱤᱡ ᱫᱚ ᱪᱮᱫ? ᱵᱮᱥ ᱟᱨ ᱵᱟᱹᱲᱤᱡ ᱨᱮᱭᱟᱜ ᱠᱟᱛᱷᱟ ᱜᱮ ᱵᱟᱹᱱᱩᱜᱼᱟ ᱱᱚᱣᱟ ᱥᱚᱢᱟᱡᱽ ᱨᱮ᱾ ᱤᱱᱟᱹ ᱛᱟᱭᱚᱢ ᱢᱟᱱᱣᱟ ᱠᱟᱱᱟ ᱵᱚ, ᱥᱮᱛᱟ ᱥᱩᱠᱨᱤ ᱞᱮᱠᱟ ᱢᱮᱱᱟᱜ ᱠᱚᱣᱟ᱾ ᱢᱟᱱᱣᱟ ᱫᱚ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚᱭ ᱞᱟᱹᱠᱛᱤᱜᱼᱟ᱾ ᱱᱩᱭ ᱟᱹᱫᱤᱵᱟᱹᱥᱤ ᱥᱟᱱᱛᱟᱞ ᱢᱟᱱᱣᱟ ᱫᱚ ᱵᱟᱭ ᱞᱟᱹᱠᱛᱤᱜ ᱠᱟᱱᱟ᱾ ᱱᱩᱭ ᱫᱚ ᱪᱮᱫ ᱮ ᱞᱟᱹᱠᱛᱤᱜᱼᱟ? ᱦᱟᱺᱰᱤ ᱯᱟᱹᱨᱣᱟᱹ, ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱯᱟᱛᱟ ᱫᱟᱬᱟᱱ, ᱵᱚᱞ ᱮᱱᱮᱡ, ᱱᱚᱣᱟ ᱨᱮᱜᱮ ᱨᱟᱹᱥᱠᱟᱹ ᱛᱟᱭ᱾ ᱫᱷᱚᱨᱚᱢ ᱡᱩᱲᱩ ᱠᱚ ᱨᱮᱡᱮ, ᱢᱟᱨᱟᱝ ᱵᱩᱨᱩ ᱠᱚ ᱨᱮᱡᱮ, ᱪᱮ ᱥᱟᱱᱛᱟᱲᱤ ᱯᱟᱹᱨᱥᱤ ᱚᱞ ᱯᱟᱲᱦᱟᱣ ᱵᱟᱭ ᱞᱟᱹᱜᱩ, ᱪᱮ ᱵᱤᱨᱥᱟ ᱢᱩᱱᱰᱟ, ᱥᱤᱫᱩ ᱢᱩᱨᱢᱩ ᱛᱮᱠᱚ ᱛᱩᱯᱩᱫ ᱠᱟᱛᱮ ᱟᱹᱭᱤᱱ ᱠᱚ ᱵᱮᱱᱟᱣ ᱞᱮᱫᱟ, ᱟᱹᱫᱤᱵᱟᱹᱥᱤᱭᱟᱜ ᱦᱟᱥᱟ ᱪᱤᱞᱤ ᱦᱚᱸ ᱵᱟᱢ ᱦᱟᱛᱟᱣ ᱫᱟᱲᱮᱭᱟᱜᱼᱟ, ᱚᱱᱟ ᱠᱚ ᱨᱟᱹᱯᱩᱫᱚᱜ ᱠᱟᱱ᱾ ᱢᱟᱱᱮ ᱱᱚᱣᱟ ᱪᱟᱨᱪᱟ ᱵᱟᱹᱱᱩᱜᱼᱟ, ᱱᱤᱛ ᱦᱟᱹᱵᱤᱡ ᱵᱟᱹᱱᱩᱜᱼᱟ᱾ ᱚᱠᱚᱭ ᱠᱚᱴᱷᱮᱱ ᱵᱟᱹᱱᱩᱜᱼᱟ? ᱡᱮᱛᱮ MLA, MP ᱠᱚᱴᱷᱮᱱ ᱵᱟᱹᱱᱩᱜᱼᱟ᱾ ᱡᱮᱛᱮ ᱪᱟᱹᱠᱨᱤᱭᱟᱹ ᱟᱨ ᱡᱮᱛᱮ ᱥᱟᱸᱜᱮ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ, ᱪᱟᱹᱠᱨᱤᱡᱤᱵᱤ ᱟᱹᱫᱤᱵᱟᱹᱥᱤ ᱥᱟᱱᱛᱟᱲ ᱴᱷᱮᱱ ᱵᱟᱹᱱᱩᱜᱼᱟ᱾ ᱥᱟᱱᱟᱢ ᱞᱮᱠᱟᱱᱟᱜ ᱜᱟᱶᱛᱟ ᱥᱚᱝᱜᱚᱴᱷᱚᱱ ᱴᱷᱮᱱ ᱵᱟᱹᱱᱩᱜᱼᱟ᱾ ᱥᱴᱩᱰᱮᱱᱴ ᱴᱷᱮᱱ ᱦᱚᱸ ᱵᱟᱹᱱᱩᱜᱼᱟ, ᱚᱞᱚᱜ ᱯᱟᱲᱦᱟᱜ ᱠᱚᱲᱟ ᱠᱩᱲᱤ ᱴᱷᱮᱱ᱾ ᱟᱨ ᱟᱹᱛᱩ ᱟᱹᱛᱩ ᱨᱮᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱴᱷᱮᱱ ᱦᱚᱸ ᱵᱟᱹᱱᱩᱜᱼᱟ᱾ ᱛᱚ ᱩᱭᱦᱟᱹᱨ ᱯᱮ, ᱟᱹᱛᱩ ᱥᱚᱢᱟᱡᱽ ᱨᱮᱦᱚᱸ ᱵᱟᱹᱱᱩᱜᱼᱟ ᱮᱡᱮᱱᱰᱟ᱾ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱚ ᱵᱟᱧᱪᱟᱣᱟ, ᱡᱩᱢᱤᱫ ᱵᱚ ᱛᱟᱦᱮᱱᱟ, ᱵᱟᱝᱠᱷᱟᱱ ᱵᱟᱵᱚ ᱡᱤᱛᱠᱟᱹᱨᱚᱜᱼᱟ᱾ ᱱᱚᱣᱟ ᱠᱟᱛᱷᱟ ᱵᱟᱹᱱᱩᱜᱼᱟ ᱟᱹᱛᱩ ᱥᱚᱢᱟᱡᱽ ᱨᱮ᱾ ᱱᱚᱣᱟ ᱠᱟᱛᱷᱟ ᱥᱟᱢᱟᱡᱤᱠ ᱨᱟᱡᱽᱱᱤᱛᱤᱠ ᱜᱟᱶᱛᱟ ᱨᱮ ᱵᱟᱹᱱᱩᱜᱼᱟ᱾ ᱱᱚᱣᱟ ᱠᱟᱛᱷᱟ ᱚᱞᱚᱜ ᱯᱟᱲᱦᱟᱜ ᱦᱚᱲ ᱠᱚᱴᱷᱮᱱ ᱵᱟᱹᱱᱩᱜᱼᱟ᱾ ᱱᱚᱣᱟ ᱠᱟᱛᱷᱟ ᱟᱵᱚᱨᱮᱱ ᱯᱟᱹᱴᱷᱩᱣᱟᱹ ᱠᱚᱴᱷᱮᱱ ᱦᱚᱸ ᱵᱟᱹᱱᱩᱜᱼᱟ᱾ ᱤᱱᱟᱹ ᱠᱷᱟᱱ ᱢᱟ 90% ᱦᱚᱲ ᱠᱚ ᱜᱩᱞᱟᱢ ᱜᱮᱭᱟ᱾ ᱠᱟᱛᱷᱟ ᱛᱟᱦᱮᱱᱟ ᱛᱚᱵᱮ ᱛᱚ ᱵᱤᱪᱟᱹᱨ ᱦᱩᱭᱩᱜᱼᱟ᱾ ᱱᱚᱣᱟ ᱠᱟᱛᱷᱟ ᱜᱮ ᱵᱟᱹᱱᱩᱜᱼᱟ, ᱮᱡᱮᱱᱰᱟ ᱜᱮ ᱵᱟᱹᱱᱩᱜᱼᱟ, ᱪᱟᱨᱪᱟ ᱜᱮ ᱵᱟᱹᱱᱩᱜᱼᱟ᱾ ᱟᱨᱦᱚᱸ ᱟᱹᱛᱩ ᱫᱤᱥᱚᱢ ᱨᱮᱫᱚ ᱪᱮᱫ ᱠᱚ ᱜᱟᱞᱢᱟᱨᱟᱣ ᱠᱟᱱᱟ? ᱟᱵᱚ ᱫᱚ ᱱᱚᱱ ᱯᱚᱞᱤᱴᱤᱠᱟᱞ, ᱨᱟᱡᱽᱱᱤᱛᱤ ᱫᱚ ᱵᱟᱵᱚ ᱜᱟᱞᱢᱟᱨᱟᱣᱟ᱾ ᱤᱱᱟᱹᱠᱷᱟᱱ ᱵᱷᱳᱴ ᱚᱠᱚᱭ ᱵᱚ ᱮᱢᱟᱭᱟ? ᱡᱟᱦᱟᱸᱭ ᱰᱷᱮᱨ ᱦᱟᱺᱰᱤ ᱴᱩᱠᱩᱡ, ᱰᱟᱝᱨᱟ ᱡᱤᱞ, ᱥᱩᱠᱨᱤ ᱡᱤᱞ ᱮ ᱮᱢᱚᱜᱼᱟ᱾ ᱟᱫᱚ ᱤᱱᱟᱹᱠᱷᱟᱱ ᱱᱚᱣᱟ ᱢᱟ ᱥᱮᱛᱟ ᱥᱩᱠᱨᱤ ᱨᱮᱭᱟᱜ ᱢᱟᱢᱞᱟ ᱵᱮᱱᱟᱣ ᱮᱱᱟ ᱛᱚ, ᱢᱟᱱᱣᱟ ᱨᱮᱭᱟᱜ ᱢᱟᱢᱞᱟ ᱵᱟᱝ ᱠᱟᱱᱟ᱾ ᱟᱫᱚ ᱱᱚᱜᱼᱚᱭ ᱡᱮ ᱜᱩᱞᱟᱢ ᱞᱮᱠᱟ ᱢᱮᱱᱟᱜ ᱠᱚᱣᱟ, ᱜᱚᱴᱟ ᱵᱷᱟᱨᱚᱛ ᱡᱟᱠᱟᱛ ᱨᱮ ᱤᱧ ᱮᱠᱞᱟ ᱟᱯᱮᱭᱟᱜ ᱜᱚᱲᱚ ᱛᱮ ᱱᱚᱣᱟ ᱠᱟᱛᱷᱟᱧ ᱯᱨᱚᱪᱟᱨᱮᱫᱼᱟ ᱱᱤᱛ᱾ ᱟᱨ ᱡᱮᱛᱮ ᱠᱚ ᱵᱤᱨᱳᱫᱷᱤᱧ ᱠᱟᱱᱟ᱾ ᱥᱟᱞᱠᱷᱟᱱ ᱢᱩᱨᱢᱩ ᱦᱟᱺᱰᱤ ᱯᱟᱹᱨᱣᱟᱹᱭ ᱵᱚᱱᱫᱚᱭᱟ, ᱦᱟᱺᱰᱤ ᱪᱚᱰᱚᱨᱮ ᱵᱚᱱᱫᱚᱭᱟ, ᱥᱚᱢᱟᱡᱽ ᱮ ᱵᱟᱹᱲᱤᱡᱮᱜᱼᱟ, ᱟᱨᱦᱚᱸ ᱥᱮᱸᱜᱮᱞ ᱢᱟᱹᱡᱷᱤ ᱯᱟᱨᱜᱟᱱᱟᱭ ᱵᱮᱱᱟᱣᱮᱫ ᱠᱚᱣᱟ᱾ ᱟᱫᱚ ᱱᱩᱠᱩ ᱫᱚ ᱡᱮᱛᱮ ᱜᱩᱞᱟᱢ ᱠᱚ ᱠᱟᱱᱟ ᱠᱚ, ᱦᱚᱲ ᱨᱩᱯ ᱛᱮ ᱥᱮᱛᱟ ᱥᱩᱠᱨᱤ ᱠᱚ ᱠᱟᱱᱟ ᱠᱚ᱾ ᱟᱫᱚ ᱟᱯᱮ ᱥᱟᱢᱟᱝ ᱨᱮ ᱱᱚᱣᱟ ᱪᱮᱞᱮᱧᱡᱽ ᱠᱟᱱᱟ, ᱟᱯᱮ ᱦᱚᱸ ᱜᱩᱞᱟᱢ ᱜᱮ ᱛᱟᱦᱮᱱ ᱥᱟᱱᱟ ᱯᱮ ᱠᱟᱱᱟ, ᱟᱨ ᱟᱯᱮ ᱨᱤᱱ ᱦᱤᱡᱩᱜ ᱠᱟᱱ ᱜᱤᱫᱟᱹᱨ ᱯᱤᱫᱟᱹᱨ ᱦᱚᱸ ᱜᱩᱞᱟᱢ ᱜᱮᱯᱮ ᱵᱟᱹᱜᱤᱭᱟᱠᱚᱣᱟ, ᱪᱮ ᱵᱚ ᱟᱡᱟᱫᱚᱜᱼᱟ? ᱱᱚᱜᱼᱚ ᱱᱚᱣᱟ ᱠᱟᱱᱟ ᱢᱟᱢᱞᱟ ᱫᱚ᱾ ᱟᱫᱚ ᱤᱧ ᱫᱩᱧ ᱢᱮᱱᱮᱜᱼᱟ, ᱟᱵᱚ ᱟᱡᱟᱫᱚᱜ ᱛᱮ ᱦᱩᱭᱩᱜᱼᱟ᱾ ᱵᱚᱸᱜᱟ ᱵᱩᱨᱩ ᱟᱵᱚ ᱠᱚ ᱡᱚᱱᱚᱢ ᱟᱠᱟᱫ ᱵᱚᱱᱟ ᱟᱹᱫᱤᱵᱟᱹᱥᱤ ᱨᱮ᱾ ᱱᱚᱣᱟ ᱫᱚ ᱟᱵᱚᱣᱟᱜ ᱤᱪᱪᱷᱟ ᱛᱮᱫᱚ ᱟᱹᱫᱤᱵᱟᱹᱥᱤ ᱥᱟᱱᱛᱟᱲ ᱞᱟᱴᱠᱟ ᱢᱩᱸᱰᱟᱹ ᱩᱨᱟᱣ ᱵᱷᱩᱢᱤ ᱫᱚ ᱵᱟᱵᱚ ᱵᱮᱱᱟᱣ ᱟᱠᱟᱱᱟ᱾ ᱟᱵᱚᱣᱟᱜ ᱯᱨᱚᱠᱨᱤᱛᱤ ᱨᱮᱭᱟᱜ ᱱᱤᱭᱚᱢ ᱦᱤᱥᱟᱹᱵ ᱛᱮ ᱟᱵᱚ ᱱᱚᱣᱟ ᱵᱚ ᱡᱚᱱᱚᱢ ᱮᱱᱟ᱾ ᱞᱮᱠᱤᱱ ᱟᱵᱚᱣᱟᱜ ᱦᱚᱸ ᱛᱤ ᱡᱟᱸᱜᱟ ᱢᱮᱫ ᱞᱩᱛᱩᱨ ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ ᱞᱮᱠᱟ ᱢᱮᱱᱟᱜᱼᱟ᱾ ᱩᱱᱠᱩ ᱞᱮᱠᱟ ᱵᱚ ᱚᱞ ᱯᱟᱲᱦᱟᱣ ᱫᱟᱲᱮᱭᱟᱜ ᱠᱟᱱ ᱜᱮᱭᱟ᱾ ᱢᱮᱱᱠᱷᱟᱱ ᱱᱚᱣᱟ ᱟᱡᱟᱫᱤ ᱨᱮᱭᱟᱜ ᱠᱟᱛᱷᱟ, ᱟᱫᱚ ᱱᱚᱜᱼᱚᱭ ᱡᱮ ᱡᱟᱦᱟᱸ ᱵᱳᱭ ᱟᱵᱚ ᱛᱟᱞᱟᱨᱮ ᱪᱟᱞᱟᱣᱮᱱ ᱥᱮᱨᱢᱟ ᱪᱷᱟᱯᱟ ᱟᱠᱟᱱᱟ, ᱱᱚᱣᱟ ᱨᱮ ᱪᱮᱫ ᱚᱞ ᱢᱮᱱᱟᱜᱼᱟ? ᱜᱩᱞᱟᱢᱤ ᱥᱮ ᱟᱡᱟᱫᱤ ᱠᱤ ᱳᱨ, ᱦᱟᱨ ᱥᱮ ᱡᱤᱛ ᱠᱤ ᱳᱨ, ᱢᱟᱱᱮ ᱜᱩᱞᱟᱢ ᱠᱷᱚᱡ ᱟᱡᱟᱫᱚᱜ ᱞᱟᱹᱜᱤᱫ, ᱯᱟᱹᱰᱩ ᱯᱩᱴᱩᱨ ᱠᱷᱚᱡ ᱡᱤᱛᱠᱟᱹᱨᱚᱜ ᱞᱟᱹᱜᱤᱫ᱾ ᱟᱫᱚ ᱱᱤᱛ ᱫᱚ ᱤᱧ ᱟᱯᱮ ᱯᱟᱹᱛᱭᱟᱹᱣ ᱤᱧ ᱮᱢ ᱫᱟᱲᱮᱭᱟᱯᱮᱭᱟ ᱡᱮ ᱟᱵᱚ ᱱᱤᱛ ᱫᱚᱵᱚ ᱡᱩᱢᱤᱫᱚᱜ ᱜᱮᱭᱟ, ᱡᱤᱛᱠᱟᱹᱨᱚᱜ ᱜᱮᱭᱟ, ᱟᱡᱟᱫᱚᱜ ᱜᱮᱭᱟ᱾ ᱪᱮᱫ ᱯᱮ ᱢᱮᱱᱟ, ᱟᱡᱟᱫᱚᱜ ᱫᱚᱨᱠᱟᱨ ᱪᱮ ᱵᱟᱝ ᱜᱮ? ᱟᱡᱟᱫᱚᱜ ᱟᱵᱚ᱾ ᱟᱫᱚ ᱟᱡᱟᱫᱚᱜ ᱞᱟᱹᱜᱤᱫ ᱫᱚ ᱯᱮᱭᱟ ᱡᱤᱱᱤᱥ ᱞᱟᱹᱠᱛᱤᱜᱼᱟ᱾ ᱯᱟᱹᱦᱤᱞᱟ, ᱟᱢᱟᱜ ᱢᱚᱱᱮ ᱨᱮ ᱱᱚᱣᱟ ᱫᱨᱤᱲ ᱥᱚᱝᱠᱚᱞᱯ, ᱯᱨᱚᱛᱤᱜᱽᱧᱟ, ᱥᱚᱯᱚᱛ, ᱠᱤᱨᱭᱟᱹ ᱦᱟᱛᱟᱣ ᱫᱚᱨᱠᱟᱨ, ᱤᱧ ᱤᱧᱟᱹᱜ ᱥᱚᱢᱟᱡᱽ ᱤᱧ ᱟᱡᱟᱫᱟ᱾ ᱱᱚᱣᱟ ᱟᱢᱟᱜ ᱵᱚᱦᱚᱜ ᱨᱮ ᱵᱷᱮᱨ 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 ᱟᱹᱪᱩᱨᱚᱜ ᱫᱚᱨᱠᱟᱨ᱾ ᱤᱧ ᱟᱡᱟᱫᱚᱜ ᱟᱹᱧ, ᱟᱡᱟᱫ ᱢᱟᱱᱣᱟ, ᱟᱡᱟᱫ ᱥᱚᱢᱟᱡᱽ, ᱜᱩᱞᱟᱢ ᱪᱮᱫᱟᱜ ᱤᱧ ᱛᱟᱦᱮᱱᱟ? ᱛᱚ ᱯᱟᱹᱦᱤᱞᱟ ᱡᱤᱱᱤᱥ ᱦᱩᱭᱩᱜ ᱠᱟᱱᱟ ᱟᱡᱟᱫᱤ ᱨᱮᱭᱟᱜ ᱠᱩᱠᱢᱩ ᱟᱢ ᱧᱮᱞ ᱫᱚᱨᱠᱟᱨ᱾ ᱫᱚᱥᱟᱨ ᱡᱤᱱᱤᱥ ᱦᱩᱭᱩᱜ ᱠᱟᱱᱟ ᱟᱢ ᱫᱤᱱ ᱜᱮ ᱠᱟᱹᱢᱤ ᱛᱮ ᱦᱩᱭᱩᱜᱼᱟ᱾ ᱡᱟᱦᱟᱸᱭ ᱥᱴᱩᱰᱮᱱᱴ ᱫᱤᱱ ᱮ ᱯᱟᱲᱦᱟᱜᱼᱟ, ᱩᱱᱤ ᱜᱮ ᱯᱷᱟᱥᱴ ᱰᱤᱵᱤᱡᱚᱱ ᱛᱮᱫᱚᱭ ᱯᱟᱥᱚᱜᱼᱟ᱾ ᱡᱟᱦᱟᱸᱭ ᱯᱚᱨᱤᱠᱠᱷᱟ ᱥᱮᱴᱮᱨ ᱮᱱᱟ, ᱤᱱᱟᱹ ᱛᱟᱭᱚᱢ ᱥᱤᱧ ᱧᱤᱫᱟᱹᱭ ᱯᱟᱲᱦᱟᱜᱼᱟ, ᱩᱱᱤ ᱵᱟᱭ ᱫᱟᱲᱮᱭᱟᱜᱼᱟ᱾ ᱚᱱᱠᱟᱜᱮ ᱡᱟᱦᱟᱸᱭ ᱯᱞᱮᱭᱟᱨ ᱫᱤᱱ ᱜᱮ ᱯᱨᱮᱠᱴᱤᱥᱟᱭ, ᱩᱱᱤ ᱜᱮ ᱜᱳᱞᱮ ᱢᱟᱨᱟᱣ ᱫᱟᱲᱮᱭᱟᱜᱼᱟ, ᱜᱳᱞᱰ ᱢᱮᱰᱮᱞᱮ ᱧᱟᱢᱟ᱾ ᱟᱨ ᱡᱟᱦᱟᱸᱭ ᱴᱟᱴᱠᱟᱭ ᱫᱟᱹᱲᱟ ᱯᱟᱸᱣ ᱠᱚ, ᱩᱱᱤ ᱫᱚ ᱥᱟᱦᱮᱫ ᱠᱚᱛᱟᱭ ᱵᱚᱱᱫᱚᱜᱼᱟ᱾ ᱛᱚ ᱟᱵᱚ ᱦᱚᱸ ᱫᱤᱱ ᱠᱟᱹᱢᱤ ᱦᱩᱭᱩᱜᱼᱟ᱾ ᱥᱟᱞᱠᱷᱟᱱ ᱢᱩᱨᱢᱩ ᱫᱤᱱᱮ ᱠᱟᱹᱢᱤ ᱠᱟᱱᱟ, ᱥᱤᱧ ᱧᱤᱫᱟᱹ᱾ ᱟᱯᱮ ᱦᱚᱸ ᱠᱟᱹᱢᱤ ᱛᱮ ᱦᱩᱭᱩᱜᱼᱟ᱾ ᱠᱟᱨᱚᱱ ᱱᱚᱣᱟ ᱫᱚ ᱤᱧᱟᱹᱜ ᱜᱮ ᱰᱤᱭᱩᱴᱤ ᱫᱚ ᱵᱟᱝ ᱠᱟᱱᱟ, ᱟᱵᱚ ᱡᱮᱛᱮ ᱦᱚᱲᱟᱜ ᱰᱤᱭᱩᱴᱤ ᱠᱟᱱᱟ᱾ ᱱᱚᱣᱟ ᱥᱚᱢᱟᱡᱽ ᱵᱚ ᱟᱡᱟᱫᱟ᱾ ᱟᱨ ᱥᱚᱢᱚᱭ ᱚᱰᱚᱠ ᱛᱮᱜᱮ ᱦᱩᱭᱩᱜᱼᱟ᱾ ᱚᱲᱟᱜ ᱨᱮᱭᱟᱜ, ᱯᱚᱨᱤᱵᱟᱨ ᱨᱮᱭᱟᱜ ᱫᱚ ᱡᱟᱦᱟᱸ ᱛᱤᱱᱟᱹᱜ ᱜᱮᱢ ᱠᱟᱹᱢᱤ, ᱚᱱᱟ ᱥᱚᱢᱚᱥᱭᱟ ᱜᱮ ᱵᱟᱭ ᱪᱟᱵᱟᱜᱼᱟ ᱜᱩᱡᱩᱜ ᱦᱟᱹᱵᱤᱡ᱾ ᱞᱮᱠᱤᱱ ᱥᱚᱢᱟᱡᱽ ᱵᱚ ᱡᱤᱛᱠᱟᱹᱨ ᱞᱮᱠᱷᱟᱱ, ᱟᱢᱟᱜ ᱥᱚᱢᱚᱥᱭᱟ, ᱟᱢᱟᱜ ᱚᱲᱟᱜ ᱨᱮᱭᱟᱜ ᱥᱚᱢᱚᱥᱭᱟ, ᱟᱢᱨᱮᱱ ᱜᱤᱫᱽᱨᱟᱹ ᱯᱤᱫᱽᱨᱟᱹ ᱦᱚᱸᱠᱚ ᱟᱡᱟᱫᱚᱜᱼᱟ᱾ ᱱᱚᱣᱟ ᱩᱲᱤᱥᱥᱟ ᱨᱟᱡᱽ, ᱚᱱᱟ ᱵᱤᱦᱟᱨ ᱠᱷᱚᱱ ᱜᱮ 1936 ᱢᱟᱥᱤᱭᱟ ᱨᱮ ᱟᱞᱟᱜᱽ ᱮᱱᱟ᱾ ᱩᱲᱤᱥᱥᱟ ᱨᱮ ᱩᱲᱤᱭᱟᱹ ᱵᱷᱟᱥᱟ ᱞᱟᱹᱜᱩᱭᱮᱱᱟ, ᱩᱲᱤᱭᱟᱹ ᱠᱚᱠᱚ ᱢᱟᱹᱞᱤᱠ ᱮᱱᱟ, ᱛᱷᱟᱱᱟ, ᱯᱩᱞᱤᱥ ᱚᱯᱷᱤᱥ, ᱴᱷᱤᱠᱟᱹᱫᱟᱨᱤ, ᱫᱚᱠᱟᱱᱫᱟᱨᱤ, ᱵᱤᱡᱽᱱᱮᱥ, ᱜᱚᱴᱟ ᱩᱲᱤᱭᱟᱹ ᱜᱮ ᱩᱲᱤᱥᱥᱟ ᱵᱷᱟᱥᱟ ᱟᱨ ᱩᱲᱤᱭᱟᱹ ᱥᱟᱥᱚᱱ ᱛᱮᱜᱮ ᱱᱚᱣᱟ ᱪᱟᱞᱟᱜ ᱠᱟᱱᱟ᱾ ᱟᱵᱚ ᱦᱚᱸ ᱚᱱᱟ ᱵᱤᱦᱟᱨ ᱠᱷᱚᱱ ᱜᱮ ᱡᱷᱟᱲᱠᱷᱚᱸᱰ ᱟᱞᱟᱜᱽ ᱮᱱᱟ 2000 ᱥᱟᱞ ᱨᱮ, ᱵᱤᱨᱥᱟ ᱢᱩᱱᱰᱟ ᱡᱚᱱᱚᱢ ᱫᱤᱱ ᱨᱮ᱾ ᱞᱮᱠᱤᱱ ᱚᱱᱟ ᱡᱷᱟᱲᱠᱷᱚᱸᱰ ᱨᱮᱫᱚ ᱱᱟ ᱵᱷᱟᱥᱟ ᱞᱟᱹᱜᱩᱜ ᱠᱟᱱᱟ, ᱱᱟ ᱫᱷᱚᱨᱚᱢ ᱞᱟᱹᱜᱩᱜ ᱠᱟᱱᱟ, ᱱᱟ ᱦᱟᱥᱟ ᱵᱟᱧᱪᱟᱜ ᱠᱟᱱᱟ, ᱱᱟ ᱱᱚᱠᱨᱤ ᱧᱟᱢᱚᱜ ᱠᱟᱱᱟ, ᱱᱟ ᱟᱵᱟᱫᱤ ᱠᱚ ᱵᱟᱧᱪᱟᱜ ᱠᱟᱱᱟ᱾ ᱮᱠᱮᱱ ᱫᱤᱠᱩ ᱠᱚ ᱦᱮᱡ ᱯᱮᱨᱮᱡᱚᱜ ᱠᱟᱱᱟ᱾ ᱟᱨ ᱱᱚᱝᱠᱟ ᱵᱩᱡᱷᱟᱹᱜ ᱠᱟᱱᱟ, ᱱᱚᱣᱟ ᱫᱚ ᱟᱹᱫᱤᱵᱟᱹᱥᱤ ᱞᱟᱹᱜᱤᱫ ᱫᱚ ᱵᱟᱝ ᱠᱟᱱᱟ, ᱫᱤᱠᱩ ᱠᱚ ᱞᱟᱹᱜᱤᱫ ᱜᱮ ᱨᱟᱡᱽ ᱵᱮᱱᱟᱣ ᱮᱱᱟ᱾ ᱚᱱᱟ ᱨᱮᱭᱟᱜ ᱠᱟᱨᱚᱱ ᱫᱚ ᱟᱵᱚᱨᱮᱱ ᱱᱤᱛ ᱦᱚᱸ ᱟᱹᱰᱤ ᱥᱟᱸᱜᱮ ᱦᱚᱲ ᱪᱮᱫ ᱠᱚ ᱜᱟᱞᱢᱟᱨᱟᱣᱟ, ᱱᱩᱠᱩ ᱜᱩᱞᱟᱢ ᱠᱚ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱟᱵᱚ ᱫᱚ ᱵᱟᱵᱚ ᱨᱟᱡᱽᱱᱤᱛᱤᱭᱟ᱾ ᱟᱫᱚ ᱥᱮᱫᱟᱭ ᱞᱮᱠᱟ ᱜᱮ ᱵᱚᱦᱚᱜ ᱛᱟᱦᱮᱱᱟ ᱛᱟᱢ, ᱤᱱᱟᱹᱠᱷᱟᱱ ᱥᱮᱫᱟᱭ ᱞᱮᱠᱟ ᱫᱚ ᱟᱹᱫᱤᱵᱟᱹᱥᱤ ᱪᱮᱫ ᱠᱚ ᱪᱮᱠᱟᱭᱮᱫ ᱛᱟᱦᱮᱸᱫ? ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ, ᱦᱟᱺᱰᱤ ᱟᱹᱠᱷᱨᱤᱧ, ᱦᱟᱥᱟ ᱞᱟ ᱫᱷᱤᱨᱤ ᱯᱚᱥᱟᱜ ᱨᱮᱡᱟᱜ ᱠᱩᱞᱤ ᱠᱟᱹᱢᱤ, ᱚᱱᱟ ᱜᱮᱥᱮ ᱥᱮᱫᱟᱭ ᱞᱮᱠᱟ ᱫᱚ᱾ ᱟᱨᱮ, ᱨᱟᱡᱽ ᱵᱮᱱᱟᱣ ᱮᱱ ᱠᱷᱟᱱ ᱟᱢ ᱫᱚ ᱩᱭᱦᱟᱹᱨ ᱫᱚᱨᱠᱟᱨ ᱡᱮ ᱱᱚᱣᱟ ᱨᱟᱡᱽ ᱨᱮ ᱟᱞᱮᱭᱟᱜ ᱵᱷᱟᱥᱟ ᱞᱟᱹᱜᱩᱭ ᱯᱮ, ᱱᱚᱣᱟ ᱨᱟᱡᱽ ᱨᱮ ᱡᱮᱛᱮ ᱛᱷᱟᱱᱟ ᱯᱩᱞᱤᱥ ᱚᱯᱷᱤᱥ ᱟᱞᱮ ᱨᱤᱱ ᱦᱚᱲ ᱠᱚ ᱛᱟᱦᱮᱱᱟ, ᱢᱟᱥᱴᱚᱨ ᱟᱞᱮ ᱨᱤᱱ ᱦᱚᱲ ᱠᱚ ᱛᱟᱦᱮᱱᱟ, ᱴᱷᱤᱠᱟᱹᱫᱟᱨᱤ, ᱫᱚᱠᱟᱱᱫᱟᱨᱤ, ᱵᱤᱡᱽᱱᱮᱥ ᱟᱞᱮ ᱨᱤᱱ ᱦᱚᱲ ᱠᱚᱣᱟᱜ ᱛᱤ ᱨᱮ ᱛᱟᱦᱮᱱ ᱫᱚᱨᱠᱟᱨ᱾ ᱟᱫᱚ ᱩᱭᱦᱟᱹᱨ ᱢᱟᱛᱟᱢ ᱟᱵᱚ ᱫᱚ ᱥᱮᱫᱟᱭ ᱞᱮᱠᱟ ᱜᱮ, ᱚᱱᱟ ᱞᱟᱢᱴᱟ ᱜᱮ ᱰᱮᱸᱜᱟ ᱰᱚᱨᱟ ᱨᱮ ᱛᱟᱦᱮᱱ, ᱦᱟᱺᱰᱤ ᱧᱩ ᱠᱟᱛᱮ ᱵᱩᱞ ᱜᱚᱞᱴᱟᱣ ᱠᱚᱜ ᱢᱮ, ᱥᱮᱛᱟ ᱥᱩᱠᱨᱤ ᱞᱮᱠᱟ᱾ ᱟᱫᱚ ᱥᱟᱸᱜᱮ ᱦᱚᱲ ᱢᱟ ᱚᱞ ᱯᱟᱲᱦᱟᱣ ᱦᱚᱲ ᱚᱱᱟ ᱜᱮᱠᱚ ᱜᱟᱞᱢᱟᱨᱟᱣᱟ᱾ ᱟᱨᱦᱚᱸ ᱠᱚ ᱜᱟᱞᱢᱟᱨᱟᱣᱟ, ᱟᱵᱚ ᱫᱚ ᱵᱟᱵᱚ ᱨᱟᱡᱽᱱᱤᱛᱤᱭᱟ᱾ ᱭᱟ, ᱵᱷᱳᱴ ᱛᱮᱜᱮ MLA MP ᱠᱚ ᱵᱟᱪᱷᱟᱜᱼᱟ, MLA MP ᱜᱮ ᱥᱚᱨᱠᱟᱨ ᱠᱚ ᱵᱮᱱᱟᱜᱼᱟ, ᱥᱚᱨᱠᱟᱨ ᱜᱮ ᱡᱩᱲᱩᱭ ᱦᱟᱹᱴᱤᱧᱟ᱾ ᱟᱫᱚ ᱟᱢ ᱫᱚ ᱵᱷᱳᱴ ᱨᱮᱭᱟᱜ ᱵᱟᱢ ᱜᱟᱞᱢᱟᱨᱟᱣᱟ, ᱟᱨ ᱵᱷᱳᱴ ᱦᱤᱡᱩᱜ ᱠᱷᱟᱱ ᱦᱟᱺᱰᱤ ᱯᱟᱹᱨᱣᱟᱹ ᱴᱟᱠᱟ ᱡᱤᱞ ᱛᱮ ᱵᱷᱳᱴ ᱮᱢ ᱟᱹᱠᱷᱨᱤᱧ ᱠᱟᱱᱟ᱾ ᱟᱫᱚ ᱵᱷᱳᱴ ᱟᱹᱫᱤᱵᱟᱹᱥᱤ ᱟᱹᱠᱷᱨᱤᱧ ᱠᱷᱟᱱᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱡᱩᱲᱩ ᱫᱚ ᱵᱟᱭ ᱧᱟᱢᱟ᱾ ᱪᱮᱫ ᱮ ᱧᱟᱢᱟ? ᱦᱟᱺᱰᱤ ᱧᱟᱢᱟ, ᱯᱟᱹᱣᱨᱟᱹᱭ ᱧᱟᱢᱟ, ᱡᱤᱞᱮ ᱧᱟᱢᱟ, ᱯᱩᱭᱥᱟᱹ ᱵᱟᱠᱷᱟᱱ ᱦᱚᱲ ᱦᱚᱲ᱾ ᱟᱫᱚ ᱢᱟᱨᱮ ᱩᱭᱦᱟᱹᱨ, ᱢᱟᱨᱮ ᱰᱟᱦᱟᱨ ᱨᱮᱜᱮ ᱵᱚ ᱛᱟᱦᱮᱸᱭᱮᱱ ᱛᱮ ᱟᱵᱚ ᱫᱚ ᱜᱩᱞᱟᱢ ᱥᱮᱫ ᱵᱚ ᱥᱮᱱ ᱤᱫᱤᱜ ᱠᱟᱱᱟ᱾ ᱜᱩᱞᱟᱢ ᱠᱷᱚᱱ ᱟᱡᱟᱫᱤ ᱥᱮᱫ ᱫᱚ ᱵᱟᱝ ᱜᱮ᱾ ᱟᱫᱚ ᱤᱧᱟᱹᱜ ᱢᱮᱱ ᱨᱮᱭᱟᱜ, ᱯᱨᱚᱛᱷᱚᱢ ᱟᱵᱚ ᱥᱚᱯᱚᱛ ᱦᱟᱛᱟᱣ ᱦᱩᱭᱩᱜᱼᱟ, ᱟᱹᱫᱤᱵᱟᱹᱥᱤ ᱥᱚᱢᱟᱡᱽ ᱵᱚ ᱟᱡᱟᱫᱟ᱾ ᱚᱱᱟ ᱞᱟᱹᱜᱤᱫ ᱵᱚ ᱡᱩᱢᱤᱫᱚᱜᱼᱟ, ᱛᱚᱵᱮ ᱵᱚ ᱡᱤᱛᱠᱟᱹᱨᱚᱜᱼᱟ ᱞᱟᱜᱮ᱾ ᱫᱚᱥᱟᱨ, ᱡᱮ ᱫᱤᱱ ᱜᱮ ᱱᱚᱣᱟ ᱠᱟᱹᱢᱤ ᱦᱩᱭᱩᱜᱼᱟ, ᱠᱚᱱᱴᱤᱱᱤᱭᱩᱟᱥ, ᱨᱮᱜᱩᱞᱟᱨ, ᱞᱟᱜᱟᱛᱟᱨ ᱫᱤᱱ ᱜᱮ ᱠᱟᱹᱢᱤ ᱦᱩᱭᱩᱜᱼᱟ᱾ ᱛᱤ ᱡᱟᱸᱜᱟ ᱛᱮ ᱵᱟᱢ ᱠᱟᱹᱢᱤ ᱠᱟᱱ ᱠᱷᱟᱱ ᱵᱚᱦᱚᱜ ᱛᱮ ᱠᱟᱹᱢᱤ ᱢᱮ, ᱥᱮᱛᱟᱜ ᱵᱮᱨᱮᱫ ᱠᱟᱛᱮ, ᱡᱮ ᱟᱞᱮᱭᱟᱜ ᱥᱚᱢᱟᱡᱽ, ᱟᱹᱫᱤᱵᱟᱹᱥᱤ ᱥᱚᱢᱟᱡᱽ ᱪᱮᱫ ᱞᱮᱠᱟᱛᱤᱧ ᱟᱡᱟᱫᱟ᱾ ᱥᱟᱞᱠᱷᱟᱱ ᱢᱩᱨᱢᱩ ᱜᱚᱢᱠᱮ ᱱᱚᱣᱟ ᱱᱚᱣᱟ ᱠᱟᱛᱷᱟᱭ ᱞᱟᱹᱭᱟ, ᱤᱧ ᱠᱟᱹᱢᱤ ᱠᱟᱱᱟ ᱪᱮ ᱵᱟᱝ ᱜᱮ? ᱟᱨ ᱵᱚᱦᱚᱜ ᱨᱮᱜᱮ ᱵᱟᱢ ᱮᱦᱚᱵ ᱞᱮᱠᱷᱟᱱ ᱛᱤ ᱡᱟᱸᱜᱟ ᱛᱮ ᱛᱟᱲᱟᱢᱟᱭ᱾ ᱟᱨ ᱟᱢ ᱟᱹᱰᱤ ᱰᱷᱮᱨᱮᱢ ᱠᱟᱹᱢᱤ ᱫᱟᱲᱮᱭᱟᱜᱼᱟ, ᱵᱟᱢ ᱵᱤᱪᱟᱹᱨ ᱟᱠᱟᱫ ᱛᱮ ᱤᱧ ᱫᱚ᱾ ᱟᱫᱚ ᱟᱵᱚᱣᱟᱜ ᱱᱚᱣᱟ ᱠᱟᱹᱢᱤ ᱱᱤᱛ ᱞᱟᱹᱠᱛᱤᱜ ᱠᱟᱱᱟ᱾ ᱡᱩᱫᱤ ᱟᱢ 100 ᱣᱟᱨᱰ ᱨᱤᱱᱤᱡ ᱦᱚᱲ ᱠᱟᱱᱟᱢ, 1000 ᱣᱟᱨᱰ ᱨᱮ ᱟᱢ ᱡᱩᱞᱩᱜ ᱛᱮ ᱦᱩᱭ ᱟᱢᱟ, ᱛᱚᱵᱮ ᱮᱱᱟᱝ ᱱᱚᱣᱟ ᱜᱩᱡᱩᱜ ᱠᱟᱱ ᱫᱩᱞᱟᱹᱲ ᱥᱚᱢᱟᱡᱽ ᱟᱵᱚ ᱵᱚ ᱵᱮᱨᱮᱫ ᱨᱟᱠᱟᱵ ᱫᱟᱲᱮᱭᱟᱜᱼᱟ, ᱵᱚ ᱡᱤᱛᱠᱟᱹᱨ ᱫᱟᱲᱮᱭᱟᱜᱼᱟ᱾ ᱟᱨ ᱛᱮᱥᱟᱨ ᱡᱤᱱᱤᱥ ᱫᱚ ᱦᱩᱭᱩᱜ ᱠᱟᱱᱟ ᱡᱤᱛᱠᱟᱹᱨᱚᱜ ᱞᱟᱹᱜᱤᱫ, ᱚᱱᱟ ᱠᱚ ᱢᱮᱛᱟᱜᱼᱟ ᱤᱱᱳᱵᱷᱮᱥᱚᱱ, ᱨᱤᱥᱟᱨᱪ ᱮᱱᱰ ᱰᱮᱵᱷᱞᱚᱯᱢᱮᱱᱴ᱾ ᱢᱟᱱᱮ ᱱᱚᱝᱠᱟ ᱛᱮ ᱵᱟᱭ ᱜᱟᱱᱚᱜ ᱠᱟᱱᱟ, ᱱᱷᱟᱝᱠᱟ ᱛᱮᱧ ᱮᱦᱚᱵᱟ, ᱱᱚᱛᱮ ᱠᱷᱚᱱ ᱵᱟᱝᱠᱷᱟᱱ ᱱᱟᱛᱮ ᱠᱷᱚᱱ ᱤᱧ ᱮᱦᱚᱵᱟ᱾ ᱱᱚᱜᱼᱚᱭ ᱱᱤᱛ ᱤᱧ ᱞᱟᱜᱟᱛᱟᱨ ᱟᱯᱮ ᱠᱚ ᱛᱟᱞᱟᱨᱮ ᱟᱹᱰᱤ ᱥᱟᱞ ᱠᱷᱚᱱ ᱤᱧ ᱠᱟᱹᱢᱤ ᱠᱟᱱᱟ, ᱞᱮᱠᱤᱱ ᱠᱟᱹᱢᱤ ᱠᱟᱹᱢᱤ ᱛᱮ ᱰᱟᱠᱛᱚᱨ ᱞᱮᱠᱟᱧ ᱵᱤᱪᱟᱹᱨᱮᱜᱼᱟ, ᱟᱪᱪᱷᱟ, ᱱᱩᱭ ᱨᱳᱜᱤ ᱱᱚᱣᱟ ᱨᱟᱱ ᱛᱮ ᱵᱟᱭ ᱵᱮᱥᱚᱜ ᱠᱟᱱ ᱠᱷᱟᱱ ᱱᱟᱣᱟ ᱯᱟᱹᱨᱤ ᱮᱢᱟᱭ ᱦᱩᱭᱩᱜᱼᱟ, ᱱᱚᱣᱟ ᱦᱚᱸ ᱵᱟᱝᱠᱷᱟᱱ ᱱᱟᱣᱟ ᱨᱟᱱ ᱛᱮ, ᱟᱨ ᱵᱟᱝᱠᱷᱟᱱ ᱚᱱᱟ ᱨᱟᱱ ᱡᱚᱢ ᱡᱚᱢ ᱛᱮ ᱜᱩᱡᱩᱜ ᱟᱭ᱾